ᱡᱚᱦᱟᱨ ᱜᱮ ᱥᱟᱱᱟᱢ ᱠᱚ᱾ ᱟᱨ ᱛᱤᱦᱤᱧ ᱡᱟᱦᱟᱸ ᱥᱟᱛᱟᱢ ᱟᱛᱮᱧ ᱜᱟᱞᱢᱟᱨᱟᱣ ᱛᱟᱵᱚᱱᱟ, ᱚᱱᱟ ᱫᱚ ᱦᱩᱭᱩᱜ ᱠᱟᱱᱟ ᱰᱟᱹᱱ ᱰᱟᱹᱯᱟᱹᱱ᱾ ᱱᱚᱣᱟ ᱰᱟᱹᱱ ᱰᱟᱹᱯᱟᱹᱱ ᱟᱵᱚ ᱥᱟᱱᱛᱟᱲ ᱥᱚᱢᱟᱡᱽ ᱨᱮ ᱥᱮ ᱟᱹᱫᱤᱵᱟᱹᱥᱤ ᱥᱚᱢᱟᱡᱽ ᱨᱮ ᱢᱟᱨᱟᱝ ᱢᱤᱫᱴᱟᱝ ᱵᱮᱢᱟᱨ ᱢᱮᱱᱛᱮ ᱵᱚᱱ ᱧᱮᱞ ᱧᱟᱢ ᱮᱫᱟ᱾ ᱪᱮᱫ ᱞᱮᱠᱟ? ᱡᱮᱢᱚᱱ ᱰᱟᱹᱱ ᱠᱷᱟᱹᱛᱤᱨ ᱵᱚᱱ ᱧᱮᱞ ᱧᱟᱢᱟ, ᱛᱤᱦᱤᱧ ᱱᱚᱣᱟ ᱟᱹᱛᱩ ᱨᱮ ᱜᱟᱞᱢᱟᱨᱟᱣ ᱪᱟᱞᱟᱜ ᱠᱟᱱ ᱠᱷᱟᱱ ᱜᱟᱯᱟ ᱦᱟᱱᱟ ᱟᱹᱛᱩ ᱨᱮᱵᱚᱱ ᱟᱸᱡᱚᱢ ᱮᱫᱟ ᱡᱮ ᱰᱟᱹᱱ ᱠᱷᱟᱹᱛᱤᱨ ᱛᱮ ᱢᱤᱫ ᱦᱚᱲ ᱠᱚ ᱵᱤᱵᱟᱹᱫ ᱟᱠᱟᱫᱮᱭᱟ, ᱵᱟᱲ ᱟᱠᱟᱫᱮᱭᱟ, ᱫᱟᱜ ᱜᱷᱟᱴ, ᱛᱩᱯᱩᱱ ᱜᱷᱟᱴ ᱵᱟᱠᱚ ᱪᱟᱞᱟᱣ ᱦᱚᱪᱚ ᱟᱠᱚ ᱠᱟᱱᱟ᱾ ᱟᱹᱛᱩ ᱦᱚᱲ ᱡᱟᱦᱟᱸ ᱨᱮ ᱫᱟᱜ ᱠᱚ ᱦᱟᱛᱟᱣ ᱮᱫᱟ, ᱧᱩ ᱫᱟᱜ, ᱚᱸᱰᱮ ᱧᱩ ᱫᱟᱜ ᱵᱟᱠᱚ ᱦᱟᱛᱟᱣ ᱦᱚᱪᱚ ᱟᱠᱚ ᱠᱟᱱᱟ᱾ ᱟᱨ ᱢᱤᱫ ᱡᱟᱭᱜᱟ ᱨᱮᱵᱚᱱ ᱧᱮᱞᱟ ᱡᱮ ᱚᱸᱰᱮ ᱢᱤᱫᱴᱟᱝ ᱥᱮ ᱵᱟᱨᱭᱟ ᱠᱩᱲᱤ ᱦᱚᱯᱚᱱ ᱠᱚ ᱠᱩᱴᱟᱹᱢ ᱜᱚᱡ ᱠᱟᱜ ᱠᱤᱱᱟ᱾ ᱛᱚ ᱠᱟᱛᱷᱟ ᱦᱩᱭᱩᱜ ᱠᱟᱱᱟ, ᱥᱟᱹᱨᱤᱜᱮ ᱠᱤ ᱰᱟᱹᱱ ᱢᱮᱱᱟᱜ ᱠᱚᱣᱟ? ᱰᱟᱹᱱ ᱫᱚ ᱪᱤᱞᱤ ᱠᱟᱱᱟ ᱠᱚ? ᱰᱟᱹᱱ ᱫᱚ ᱥᱟᱹᱨᱤ ᱥᱟᱹᱨᱤ ᱦᱚᱲ ᱠᱚ ᱡᱚᱢ ᱠᱚᱣᱟ? ᱪᱮᱫ ᱞᱮᱠᱟ ᱠᱚ ᱡᱚᱢ ᱠᱚᱣᱟ? ᱠᱚᱲᱟᱢ ᱨᱮᱠᱚ ᱡᱮᱵᱮᱫ ᱠᱚᱣᱟ ᱥᱮ ᱥᱤᱠᱲᱤᱡ ᱞᱮᱠᱟ ᱩᱱᱠᱩᱣᱟᱜ ᱢᱟᱭᱟᱢ ᱛᱮᱫ ᱠᱚ ᱪᱮᱯᱮᱡ ᱟᱛᱟᱭᱟ? ᱱᱚᱣᱟ ᱤᱫᱤ ᱠᱟᱛᱮ ᱜᱮᱵᱚᱱ ᱜᱟᱞᱢᱟᱨᱟᱣᱟ᱾ ᱛᱚ ᱱᱤᱛ ᱫᱷᱟᱹᱵᱤᱡ ᱛᱮ ᱤᱧ ᱡᱟᱦᱟᱸᱧ ᱵᱟᱰᱟᱭ ᱛᱟᱵᱚᱱᱟ, ᱰᱟᱹᱱ ᱫᱚ ᱦᱩᱭᱩᱜ ᱠᱟᱱᱟ ᱠᱚ ᱩᱱᱠᱩ ᱜᱮ, ᱥᱮ ᱰᱟᱹᱱ ᱡᱟᱦᱟᱸᱭ ᱠᱚ ᱢᱮᱛᱟ ᱠᱚ ᱠᱟᱱᱟ, ᱩᱱᱠᱩ ᱫᱚᱠᱚ ᱦᱩᱭᱩᱜ ᱠᱟᱱᱟ ᱡᱟᱦᱟᱸᱭ ᱦᱚᱲ ᱢᱟᱹᱱᱢᱤ ᱥᱮ ᱡᱤᱵᱽᱼᱡᱤᱭᱟᱹᱞᱤ ᱡᱚᱡᱚᱢ ᱵᱚᱸᱜᱟ ᱟᱹᱥᱩᱞ ᱠᱟᱭᱟᱭ ᱥᱮ ᱟᱹᱥᱩᱞ ᱠᱟᱠᱚᱣᱟᱭ, ᱩᱱᱠᱩ ᱠᱚ ᱦᱩᱭᱩᱜ ᱠᱟᱱᱟ ᱰᱟᱹᱱ᱾ ᱟᱨ ᱢᱤᱫ ᱫᱷᱟᱣ ᱤᱧ ᱞᱟᱹᱭ ᱞᱮᱜᱮ, ᱡᱟᱦᱟᱸᱭ ᱦᱚᱲ ᱢᱟᱹᱱᱢᱤ ᱥᱮ ᱡᱤᱵᱽᱼᱡᱤᱭᱟᱹᱞᱤ ᱡᱚᱡᱚᱢ ᱵᱚᱸᱜᱟᱭ ᱟᱹᱥᱩᱞ ᱠᱟᱭᱟ, ᱢᱟᱹᱱᱢᱤ ᱥᱮ ᱡᱤᱵᱽᱼᱡᱤᱭᱟᱹᱞᱤ ᱡᱚᱡᱚᱢ ᱵᱚᱸᱜᱟᱭ ᱟᱹᱥᱩᱞ ᱠᱟᱭᱟ, ᱩᱱᱤ ᱦᱚᱲ ᱜᱮᱠᱚ ᱢᱮᱛᱟᱭ ᱠᱟᱱᱟ ᱰᱟᱹᱱ ᱫᱚ᱾ ᱛᱚ ᱰᱟᱹᱱ ᱫᱚ ᱢᱤᱫᱴᱟᱝ ᱦᱚᱲ ᱡᱚᱠᱷᱚᱱ ᱵᱚᱱ ᱢᱮᱛᱟᱭᱟ, ᱡᱮ ᱟᱹᱰᱤ ᱡᱟᱭᱜᱟ ᱨᱮᱜᱮ ᱵᱚᱱ ᱟᱸᱡᱚᱢ ᱠᱟᱫᱟ, "ᱧᱮᱞ ᱠᱟᱫᱟᱢ ᱤᱧᱟᱹᱜ ᱢᱚᱪᱟᱨᱮ ᱢᱟᱭᱟᱝ?" ᱟᱨᱮ ᱦᱚᱲ ᱫᱚ ᱢᱟᱭᱟᱝ ᱫᱚ ᱵᱟᱠᱚ ᱡᱚᱢᱟ, ᱡᱚᱢᱟᱭ ᱦᱟᱹᱱᱤ ᱵᱚᱸᱜᱟ᱾ ᱩᱱᱤ ᱡᱟᱦᱟᱸᱭ ᱦᱚᱲ ᱩᱱᱤ ᱡᱚᱡᱚᱢ ᱵᱚᱸᱜᱟᱭ ᱟᱹᱥᱩᱞ ᱠᱟᱫᱮ ᱫᱚ, ᱩᱱᱤ ᱵᱚᱸᱜᱟᱣᱟᱜ ᱡᱚᱢ ᱜᱮᱛᱟᱭ ᱚᱱᱟ ᱦᱚᱲ ᱢᱟᱭᱟᱝ ᱥᱮ ᱡᱤᱵᱽᱼᱡᱤᱭᱟᱹᱞᱤ ᱢᱟᱭᱟᱝ ᱥᱮ ᱪᱮᱫ, ᱚᱱᱟ ᱫᱚ ᱴᱷᱤᱠ ᱟᱵᱚ ᱵᱟᱵᱚᱱ ᱵᱟᱰᱟᱭᱟ᱾ ᱛᱚᱵᱮ ᱡᱟᱦᱟᱸ ᱛᱮᱫᱚ ᱩᱱᱤ ᱦᱚᱲᱮ ᱜᱩᱡᱩᱜᱼᱟ᱾ ᱛᱚ ᱠᱟᱛᱷᱟ ᱦᱩᱭᱩᱜ ᱠᱟᱱᱟ, ᱱᱩᱠᱩ ᱰᱟᱹᱱ ᱫᱚ ᱥᱟᱹᱨᱤ ᱜᱮ ᱠᱤ ᱟᱵᱚ ᱥᱚᱢᱟᱡᱽ ᱨᱮ ᱢᱮᱱᱟᱜ ᱠᱚᱣᱟ? ᱟᱵᱚ ᱵᱚᱱ ᱵᱟᱰᱟᱭᱟ, ᱦᱟᱱᱮ ᱛᱤᱥ ᱥᱮᱫᱟᱭ ᱨᱮ ᱥᱟᱞᱚ ᱯᱟᱞᱚ ᱜᱮ ᱵᱟᱝᱢᱟ ᱰᱟᱹᱱ ᱠᱤᱱ ᱛᱟᱦᱮᱸ ᱠᱟᱱᱟ᱾ ᱟᱫᱚ ᱩᱱᱠᱤᱱ ᱚᱱᱟ ᱟᱭᱩᱨᱩᱣᱟᱹ ᱠᱷᱟᱹᱛᱤᱨ ᱛᱮ ᱠᱤᱱ ᱦᱟᱱᱟ ᱯᱩᱨᱤᱭᱮᱱ ᱛᱚ, ᱢᱮᱱ ᱫᱚ ᱠᱤᱱ ᱜᱚᱡ ᱮᱱ ᱠᱷᱟᱱ, ᱟᱫᱚ ᱚᱱᱟ ᱫᱚ ᱩᱱ ᱨᱮᱜᱮ ᱢᱟᱞᱚᱴ ᱠᱟᱱᱟ᱾ ᱚᱱᱟ ᱫᱚ ᱚᱠᱚᱭ ᱦᱚᱸ ᱵᱟᱹᱠᱤᱱ ᱞᱟᱹᱭ ᱥᱮᱬᱟ ᱦᱚᱴᱚ ᱟᱠᱟᱫ ᱠᱚᱣᱟ᱾ ᱢᱮᱱᱠᱷᱟᱱ ᱩᱱᱤ ᱵᱚᱸᱜᱟ ᱛᱚ ᱟᱨ ᱵᱟᱭ ᱜᱚᱡ ᱠᱟᱱᱟ, ᱤᱧᱟᱹᱜ ᱵᱩᱡᱽ ᱛᱮ᱾ ᱢᱮᱱᱠᱷᱟᱱ ᱩᱱᱤ ᱵᱚᱸᱜᱟ ᱥᱮ ᱩᱱᱠᱩ ᱵᱚᱸᱜᱟ ᱛᱚ ᱟᱨ ᱵᱟᱠᱚ ᱜᱚᱡ ᱠᱟᱱᱟ᱾ ᱡᱮᱞᱮᱠᱟ ᱟᱵᱚ ᱱᱤᱛᱚᱜ ᱵᱚᱱ ᱧᱮᱞ ᱧᱟᱢ ᱮᱫᱟ, ᱟᱛᱳ ᱚᱲᱟᱜ ᱨᱮ ᱵᱮᱥᱤᱨ ᱵᱷᱟᱜᱽ ᱜᱮᱵᱚᱱ ᱧᱮᱞᱟ ᱡᱮ ᱢᱚᱱᱥᱟ ᱵᱚᱸᱜᱟ ᱦᱟᱸᱰᱮᱭ ᱩᱯᱮᱞ ᱠᱟᱱᱟ, ᱱᱚᱰᱮᱭ ᱩᱯᱮᱞ ᱠᱟᱱᱟ᱾ ᱱᱚᱣᱟ ᱞᱟᱦᱟ ᱨᱮᱵᱚᱱ ᱧᱮᱞᱟ ᱡᱮ ᱢᱤᱫᱴᱟᱝ ᱟᱭᱳ ᱦᱚᱲ ᱥᱮ ᱵᱟᱵᱟ ᱦᱚᱲ ᱢᱚᱱᱥᱟ ᱯᱩᱡᱟᱹ ᱡᱟᱭᱡᱩᱜᱽ ᱮ ᱠᱚᱨᱟᱣ ᱟᱹᱜᱩ ᱠᱟᱫᱟ, ᱦᱚᱲ ᱦᱚᱸᱭ ᱵᱮᱥ ᱠᱟᱜ ᱠᱚᱣᱟ, ᱨᱟᱱ ᱢᱩᱨᱜᱟᱹᱱ ᱦᱚᱸᱭ ᱮᱢ ᱠᱟᱫ ᱠᱚᱣᱟ, ᱢᱮᱱᱠᱷᱟᱱ ᱩᱱᱤ ᱜᱚᱡ ᱛᱟᱭᱚᱢ ᱩᱱᱤ ᱵᱚᱸᱜᱟ ᱦᱚᱸ ᱠᱤ ᱜᱚᱡ ᱠᱟᱱᱟ? ᱱᱤᱥᱪᱳᱭ ᱵᱟᱝ᱾ ᱟᱨᱦᱚᱸ ᱯᱮ ᱧᱮᱞᱟ ᱮᱴᱟᱜ ᱡᱟᱭᱜᱟ ᱨᱮ ᱩᱱᱤ ᱢᱚᱱᱥᱟ ᱵᱚᱸᱜᱟ ᱜᱮᱭ ᱩᱯᱮᱞ ᱟᱠᱟᱱᱟ᱾ ᱛᱚ ᱴᱷᱤᱠ ᱚᱱᱠᱟ ᱜᱮ ᱩᱱᱠᱤᱱ ᱠᱤᱱ ᱜᱚᱡ ᱫᱟᱲᱮᱭᱟᱜᱼᱟ, ᱢᱮᱱᱠᱷᱟᱱ ᱰᱟᱹᱱ ᱵᱚᱸᱜᱟ ᱫᱚ ᱡᱤᱣᱮᱫ ᱢᱮᱱᱟᱜ ᱠᱚᱣᱟ᱾ ᱢᱮᱱᱠᱷᱟᱱ ᱥᱟᱹᱨᱤ ᱜᱮ ᱟᱵᱚ ᱥᱟᱱᱛᱟᱲ ᱥᱚᱢᱟᱡᱽ ᱨᱮ ᱰᱟᱹᱱ ᱵᱚᱸᱜᱟ ᱢᱮᱱᱟᱜ ᱠᱚᱣᱟ? ᱱᱤᱭᱟᱹ ᱜᱮ ᱦᱩᱭᱩᱜ ᱠᱟᱱᱟ ᱢᱟᱨᱟᱝ ᱠᱩᱠᱞᱤ᱾ ᱱᱚᱣᱟ ᱠᱩᱠᱞᱤ ᱨᱮᱱᱟᱜ ᱛᱮᱞᱟ ᱫᱚ ᱟᱯᱮ ᱡᱟᱦᱟᱸ ᱞᱮᱠᱟ ᱯᱮ ᱵᱟᱲᱟᱭᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱨᱟᱢᱮᱥᱣᱚᱨ ᱢᱩᱨᱢᱩ ᱟᱹᱫᱤᱢ ᱥᱟᱱᱛᱟᱲᱟᱜ ᱚᱞ ᱡᱟᱦᱮᱨ ᱵᱚᱸᱜᱟ ᱥᱟᱱᱛᱟᱲ ᱠᱚ ᱯᱚᱛᱚᱵ ᱨᱮ ᱨᱟᱢᱮᱥᱣᱚᱨ ᱜᱚᱢᱠᱮ ᱡᱟᱦᱟᱸᱭ ᱚᱞ ᱟᱠᱟᱫ ᱫᱚ, ᱚᱱᱟ ᱠᱟᱹᱴᱤᱡ ᱤᱧ ᱯᱟᱲᱦᱟᱣ ᱟᱸᱡᱚᱢ ᱟᱵᱚᱱ ᱠᱟᱱᱟ᱾ ᱱᱚᱣᱟ ᱯᱮ ᱧᱮᱞ ᱛᱟᱵᱚᱱᱟ ᱡᱟᱦᱮᱨ ᱵᱚᱸᱜᱟ ᱥᱟᱱᱛᱟᱲ ᱚᱱᱟ ᱯᱚᱛᱚᱵ ᱨᱮᱱᱟᱜ 37 ᱯᱮᱡᱽ ᱨᱮ ᱚᱞ ᱢᱮᱱᱟᱜᱼᱟ ᱵᱚᱸᱜᱟ ᱵᱩᱨᱩ ᱤᱫᱤ ᱠᱟᱛᱮ ᱰᱟᱹᱱ᱾ ᱪᱮᱫ ᱮ ᱚᱞ ᱠᱟᱫᱟ ᱚᱱᱟᱜᱮ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ ᱵᱳᱭ ᱨᱮ, ᱡᱮ ᱱᱩᱠᱩ ᱵᱚᱸᱜᱟ ᱫᱚ, ᱢᱮᱱᱫᱚ ᱰᱟᱹᱱ ᱵᱚᱸᱜᱟ, ᱟᱹᱰᱤ ᱜᱮᱠᱚ ᱡᱩᱞᱩᱢᱟ᱾ ᱵᱷᱤᱛᱤᱨ ᱵᱷᱤᱛᱤᱨ ᱛᱮ ᱡᱤᱵᱽ ᱡᱤᱭᱟᱹᱞᱤ ᱢᱟᱹᱱᱢᱤ ᱥᱟᱱᱟᱢ ᱠᱚᱜᱮ ᱠᱚ ᱡᱮᱵᱮᱫ ᱫᱟᱲᱮ ᱟᱠᱚᱣᱟ᱾ ᱢᱟᱱᱮ ᱠᱚ ᱡᱮᱵᱮᱫ ᱫᱟᱲᱮ ᱟᱠᱚᱣᱟ, ᱢᱟᱱᱮ ᱥᱤᱠᱲᱤᱡ ᱞᱮᱠᱟ ᱟᱨᱠᱤ᱾ ᱱᱩᱠᱩ ᱫᱚ ᱵᱤᱨ ᱠᱟᱰᱟ, ᱵᱤᱨ ᱪᱤᱯᱨᱩᱡ ᱫᱟᱲᱮ ᱞᱮᱠᱟᱛᱮ ᱥᱟᱢᱟᱝ ᱟᱠᱚ ᱦᱩᱭᱩᱜᱼᱟ, ᱢᱟᱱᱮ ᱩᱱᱠᱩ ᱜᱚᱡ ᱟᱠᱚ ᱦᱩᱭᱩᱜᱼᱟ᱾ ᱫᱟᱲᱮ ᱠᱚᱣᱟᱜ ᱦᱚᱴᱚᱜ ᱫᱚ ᱵᱟᱝ ᱜᱮᱫ ᱛᱚᱯᱟᱜ ᱠᱟᱛᱮ ᱰᱟᱴᱟ ᱛᱮ ᱜᱮᱨ ᱛᱚᱯᱟᱜ ᱦᱩᱭᱩᱜᱼᱟ᱾ ᱢᱮᱱᱛᱮ ᱡᱟᱦᱟᱸ ᱞᱮᱠᱟ ᱡᱟᱦᱮᱨ ᱠᱚᱨᱮ ᱵᱚᱱ ᱧᱮᱞ ᱠᱟᱫᱟ ᱥᱮ ᱮᱴᱟᱜ ᱮᱴᱟᱜ ᱡᱟᱭᱜᱟ ᱠᱚᱨᱮ ᱵᱚᱱ ᱧᱮᱞ ᱠᱟᱫᱟ ᱡᱮ ᱥᱤᱢ ᱥᱮ ᱢᱮᱨᱚᱢ ᱜᱮᱫ ᱛᱚᱯᱟᱜ ᱥᱮ ᱱᱟᱹᱰᱨᱤ ᱛᱮᱫ ᱡᱟᱦᱟᱱᱟᱜ ᱦᱟᱹᱛᱭᱟᱹᱨ ᱛᱮ ᱜᱮᱫ ᱛᱚᱯᱟᱜ᱾ ᱢᱮᱱᱠᱷᱟᱱ ᱚᱱᱠᱟ ᱫᱚ ᱵᱟᱝ, ᱱᱩᱭ ᱫᱚ ᱰᱟᱴᱟ ᱛᱮ ᱜᱮᱨ ᱛᱟᱭ ᱦᱩᱭᱩᱜᱼᱟ᱾ ᱜᱮᱨ ᱠᱟᱛᱮ ᱜᱚᱡᱮ ᱦᱩᱭᱩᱜᱼᱟ, ᱢᱮᱱᱠᱷᱟᱱ ᱵᱟᱝ ᱛᱚᱯᱟᱜ ᱛᱟᱭ ᱦᱩᱭᱩᱜᱼᱟ᱾ ᱰᱟᱹᱱ ᱵᱚᱸᱜᱟ ᱠᱚᱣᱟᱜ ᱧᱩᱛᱩᱢ ᱠᱚᱫᱚ ᱦᱩᱭᱩᱜ ᱠᱟᱱᱟ ᱠᱟᱞᱪᱩᱱᱰᱤ, ᱵᱤᱥᱟᱭ ᱪᱩᱱᱰᱤ, ᱢᱟᱜᱟᱲ ᱪᱩᱱᱰᱤ, ᱢᱚᱥᱟᱱ ᱪᱩᱱᱰᱤ, ᱱᱟᱥᱚᱱ ᱪᱩᱱᱰᱤ, ᱠᱟᱞᱚ ᱥᱤᱱᱤ, ᱠᱷᱮᱞᱟᱭ ᱥᱤᱱᱤ, ᱡᱩᱜᱽᱱᱤ ᱪᱩᱱᱰᱤ ᱱᱟᱥᱚᱱ, ᱥᱩᱠᱟᱹᱱ ᱪᱩᱱᱰᱤ ᱱᱟᱥᱚᱱ, ᱥᱚᱥᱟᱝ ᱠᱩᱣᱟᱹᱨᱤ, ᱥᱩᱠᱟᱢ ᱪᱩᱱᱰᱤ, ᱵᱚᱥᱱᱚᱛ ᱠᱩᱣᱟᱨᱤ, ᱢᱚᱥᱟᱱ ᱪᱩᱱᱰᱤ ᱟᱨ ᱫᱷᱚᱱᱮᱭᱟ ᱯᱟᱴᱫᱷᱚᱱ ᱠᱩᱫᱽᱨᱟᱹ᱾ ᱵᱟᱰᱟᱭ ᱨᱮ ᱛᱟᱦᱮᱱ ᱢᱟ, ᱱᱩᱠᱩ ᱠᱚᱣᱟᱜ ᱡᱚᱛᱚᱢ ᱦᱚᱲᱟᱜ ᱧᱩᱛᱩᱢ ᱢᱩᱪᱟᱹᱫ ᱨᱮ ᱠᱩᱫᱽᱨᱟᱹ ᱠᱟᱛᱷᱟ ᱫᱚ ᱢᱮᱥᱟ ᱛᱟᱦᱮᱱ ᱜᱮᱭᱟ᱾ ᱢᱟᱱᱮ ᱡᱟᱦᱟᱸ ᱛᱤᱱᱟᱹᱜ ᱱᱩᱠᱩ ᱵᱚᱸᱜᱟ ᱠᱚᱣᱟᱜ ᱧᱩᱛᱩᱢᱤᱧ ᱞᱟᱹᱭ ᱠᱮᱫᱟ, ᱡᱚᱛᱚ ᱦᱚᱲᱟᱜ ᱧᱩᱛᱩᱢ ᱢᱩᱪᱟᱹᱫ ᱨᱮ ᱚᱱᱟ ᱠᱩᱫᱽᱨᱟᱹ ᱠᱟᱛᱷᱟ ᱢᱮᱥᱟ ᱛᱟᱦᱮᱱᱟ᱾ ᱢᱮᱱᱫᱚ ᱠᱟᱞᱪᱩᱱᱰᱤ ᱠᱩᱫᱽᱨᱟᱹ, ᱵᱤᱥᱟᱭ ᱪᱩᱱᱰᱤ ᱠᱩᱫᱽᱨᱟᱹ, ᱱᱚᱜᱼᱚᱭ ᱱᱚᱝᱠᱟ᱾ ᱱᱩᱠᱩ ᱥᱟᱶ ᱢᱤᱫᱴᱟᱝ ᱠᱚᱲᱟ ᱵᱚᱸᱜᱟᱭ ᱛᱟᱦᱮᱸ ᱠᱟᱱᱟ, ᱠᱚᱲᱟ ᱵᱚᱸᱜᱟ᱾ ᱴᱷᱤᱠ ᱜᱮᱭᱟ, ᱱᱩᱠᱩ ᱡᱟᱦᱟᱸᱭ ᱠᱚᱣᱟᱜ ᱧᱩᱛᱩᱢᱤᱧ ᱞᱟᱹᱭ ᱠᱮᱫᱟ, ᱱᱩᱠᱩ ᱫᱚ ᱡᱟᱹᱱᱤᱡ ᱡᱷᱚᱛᱚ ᱜᱮ ᱠᱩᱲᱤ ᱵᱚᱸᱜᱟ᱾ ᱛᱚ ᱱᱩᱠᱩ ᱥᱟᱶᱛᱮ ᱢᱤᱫᱴᱟᱝ ᱠᱚᱲᱟ ᱵᱚᱸᱜᱟᱭ ᱛᱟᱦᱮᱱᱟ, ᱩᱱᱤᱭᱟᱜ ᱧᱩᱛᱩᱢ ᱫᱚ ᱛᱟᱭ ᱵᱷᱟᱹᱴᱩ᱾ ᱱᱩᱭ ᱫᱚ ᱜᱩᱛᱨᱩᱡ ᱥᱮᱛᱟ ᱦᱚᱸᱠᱚ ᱢᱮᱛᱟᱭ ᱠᱟᱱᱟ᱾ ᱱᱩᱠᱩ ᱵᱚᱸᱜᱟ ᱫᱚ ᱚᱠᱚᱭ ᱥᱟᱶ ᱦᱚᱸ ᱟᱹᱛᱷᱟᱹᱲᱤ ᱫᱚ ᱵᱟᱠᱚ ᱞᱟᱜᱟᱜᱼᱟ᱾ ᱟᱹᱛᱷᱟᱹᱲᱤ ᱫᱚ ᱚᱠᱚᱭ ᱥᱟᱞᱟᱜ ᱦᱚᱸ ᱵᱟᱝᱠᱚ ᱞᱟᱜᱟᱜᱼᱟ᱾ ᱯᱟᱹᱦᱤᱞ ᱫᱚ ᱟᱹᱪᱩ ᱠᱟᱛᱮ ᱩᱫᱩᱜ ᱟᱠᱚ ᱠᱷᱟᱱ ᱜᱮ ᱱᱩᱠᱩ ᱵᱚᱸᱜᱟ ᱫᱚ ᱦᱚᱲ ᱠᱚ ᱟᱨ ᱢᱮᱨᱚᱢ ᱵᱷᱤᱰᱤ ᱠᱚᱠᱚ ᱢᱟᱹᱴᱩᱡ ᱠᱚ ᱛᱟᱦᱮᱸᱫ᱾ ᱱᱩᱠᱩ ᱦᱚᱦᱚ ᱟᱲᱟᱝ ᱫᱚ ᱵᱟᱨ ᱠᱩᱞᱤ ᱛᱟᱨᱟ ᱟᱲᱟᱝ ᱛᱮ ᱱᱮᱦᱚᱨ ᱟᱠᱚ ᱠᱷᱟᱱ ᱜᱮ ᱦᱮᱡ ᱥᱮᱴᱮᱨᱚᱜ ᱠᱟᱱ ᱛᱟᱦᱮᱸ ᱠᱟᱱᱟ ᱠᱚ᱾ ᱚᱱᱟ ᱦᱚᱦᱚ ᱟᱲᱟᱝ ᱥᱚᱲᱚ ᱟᱠᱚ ᱞᱮᱠᱷᱟᱱ ᱜᱮ ᱰᱟᱹᱱ ᱥᱮᱬᱟ ᱫᱚ ᱜᱟᱱᱚᱜᱼᱟ᱾ ᱵᱟᱨ ᱠᱩᱞᱤ ᱛᱟᱨᱟ ᱟᱲᱟᱝ ᱫᱚ ᱦᱟᱱᱮ ᱥᱟᱞᱚ ᱯᱟᱞᱚ ᱛᱟᱹᱠᱤᱱ ᱜᱚᱡ ᱛᱟᱭᱚᱢ ᱠᱷᱚᱱ ᱜᱮ ᱟᱫᱚ ᱢᱟᱞᱚᱴ ᱟᱠᱟᱱᱟ᱾ ᱩᱱᱠᱤᱱ ᱵᱮᱜᱚᱨ ᱚᱱᱟ ᱟᱲᱟᱝ ᱫᱚ ᱚᱠᱚᱭ ᱦᱚᱸ ᱵᱟᱝ ᱠᱚ ᱥᱚᱲᱚ ᱫᱟᱲᱮᱭᱟᱜ ᱛᱟᱦᱮᱸᱫ᱾ ᱥᱚᱲᱚ ᱠᱚ ᱫᱟᱲᱮᱭᱟᱜ ᱛᱟᱦᱮᱸᱫ ᱮ ᱚᱞ ᱠᱟᱫᱟ᱾ ᱛᱚ ᱠᱟᱛᱷᱟ ᱦᱩᱭᱩᱜ ᱠᱟᱱᱟ, ᱚᱠᱚᱭ ᱦᱚᱸ ᱵᱟᱝ ᱠᱚ ᱥᱮᱬᱟ ᱫᱟᱲᱮ ᱠᱟᱣᱫᱟ᱾ ᱚᱱᱟᱛᱮ ᱱᱤᱛᱚᱜ ᱫᱚ ᱰᱟᱹᱱ ᱵᱚᱸᱜᱟ ᱦᱚᱦᱚ ᱥᱩᱨ ᱫᱚ ᱵᱟᱝ ᱜᱟᱱᱚᱜ ᱠᱟᱱᱟ᱾ ᱥᱟᱞᱚ ᱯᱟᱞᱚ ᱛᱟᱹᱠᱤᱱ ᱫᱚ ᱟᱹᱠᱤᱱᱟᱜ ᱜᱩᱡᱩᱜ ᱞᱟᱦᱟ ᱚᱱᱟ ᱵᱟᱨ ᱠᱩᱞᱤ ᱛᱟᱨᱟ ᱟᱲᱟᱝ ᱢᱟᱱᱛᱟᱨ ᱫᱚ ᱚᱠᱚᱭ ᱴᱷᱮᱱ ᱦᱚᱸ ᱵᱟᱝᱠᱤᱱ ᱮᱨ ᱦᱚᱴᱚ ᱫᱟᱲᱮᱭᱟᱜᱼᱟ᱾ ᱦᱟᱱᱟ ᱜᱩᱡᱩᱜ ᱛᱮᱠᱤᱱ ᱜᱚᱡ ᱮᱱ ᱠᱷᱟᱹᱛᱤᱨ᱾ ᱦᱟᱱᱟ ᱜᱩᱡᱩᱜ ᱵᱚᱞᱛᱮ ᱚᱱᱟ ᱟᱭᱳ ᱨᱩᱣᱟᱹᱲ ᱠᱟᱛᱷᱟ, ᱟᱭᱳ ᱨᱩᱣᱟᱹ᱾ ᱟᱭᱳ ᱨᱩᱣᱟᱹ ᱛᱮᱠᱤᱱ ᱜᱚᱡ ᱟᱠᱟᱱᱟ ᱩᱱᱠᱤᱱ ᱫᱚ, ᱡᱟᱦᱟᱸ ᱫᱚ ᱱᱤᱛᱚᱜ ᱵᱤᱜᱽᱜᱟᱱ ᱵᱷᱟᱥᱟ ᱛᱮᱵᱚᱱ ᱢᱮᱛᱟᱜ ᱠᱟᱱᱟ ᱵᱚᱥᱚᱱᱛᱚ ᱨᱳᱜᱽ᱾ ᱴᱷᱤᱠ ᱜᱮᱭᱟ, ᱛᱚ ᱦᱮᱸ, ᱤᱱᱠᱟᱹᱱᱟᱜ ᱢᱤᱫᱴᱟᱝ ᱠᱟᱛᱷᱟ᱾ ᱟᱯᱮᱭᱟᱜ ᱵᱩᱡᱽ ᱛᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ, ᱥᱟᱹᱨᱤ ᱜᱮ ᱠᱤ ᱰᱟᱹᱱ ᱢᱮᱱᱟᱜ ᱠᱚᱣᱟ ᱥᱮ ᱰᱟᱹᱱ ᱵᱟᱹᱱᱩᱜ ᱠᱚᱣᱟ? ᱢᱟ ᱛᱚᱵᱮ ᱡᱚᱦᱟᱨ ᱜᱮ, ᱛᱟᱺᱜᱤ ᱨᱤᱧ ᱛᱟᱦᱮᱸᱭᱮᱱᱟ ᱟᱯᱮᱭᱟᱜ ᱠᱚᱢᱮᱱᱴ᱾